ᱟᱵᱚ ᱥᱟᱱᱛᱟᱲ ᱡᱟᱹᱛᱤᱭᱟᱜ ᱡᱟᱦᱟᱸ ᱥᱟᱹᱨᱤ ᱫᱷᱚᱨᱚᱢ ᱨᱮᱱᱟᱜ ᱡᱟᱦᱟᱸ ᱥᱚᱢᱟᱡᱽ ᱵᱮᱵᱚᱥᱛᱷᱟ, ᱟᱵᱚ ᱴᱷᱮᱱ ᱠᱷᱚᱱ ᱫᱤᱠᱩ ᱯᱩᱥᱤ ᱮᱴᱟᱜ ᱡᱟᱹᱛ ᱨᱮᱱ ᱦᱚᱲ, ᱛᱟᱭᱚᱢ ᱫᱟᱨᱟᱢ ᱨᱮᱱ ᱦᱚᱲ ᱦᱟᱛᱟᱣ ᱠᱟᱛᱮ ᱠᱚ ᱟᱠᱚ ᱠᱚ ᱥᱚᱢᱟᱡᱽ ᱵᱮᱵᱚᱥᱛᱷᱟ ᱥᱟᱥᱚᱱ ᱠᱚ ᱪᱟᱞᱟᱣᱮᱫ ᱛᱟᱠᱚᱣᱟ᱾ ᱟᱵᱚ ᱥᱟᱱᱟᱢ ᱦᱚᱲ ᱜᱮ ᱵᱟᱲᱟᱭᱟᱵᱚᱱ ᱡᱮ ᱥᱟᱱᱟᱢ ᱫᱟᱨᱮ ᱠᱚᱜᱮ ᱢᱚᱧᱪᱚᱯᱩᱨᱤ ᱨᱮ ᱫᱮᱵᱟᱞᱳᱠ ᱠᱚᱜᱮ ᱫᱟᱨᱮ ᱨᱩᱯ ᱛᱮ ᱨᱚᱦᱚᱭ ᱢᱮᱱᱟᱜ ᱠᱚᱣᱟ᱾ ᱚᱱᱟᱛᱮ ᱟᱵᱚ ᱫᱚ ᱫᱟᱨᱮ ᱫᱚ ᱡᱚᱦᱟᱨ ᱠᱟᱛᱮ ᱵᱚᱱ ᱫᱮᱡᱚᱜᱼᱟ, ᱟᱬᱜᱚ ᱠᱟᱛᱮ ᱵᱚᱱ ᱡᱚᱦᱟᱨᱟᱜᱼᱟ᱾ ᱡᱟᱦᱟᱸᱭ ᱠᱷᱤᱡᱩᱨ ᱨᱮᱱᱟᱜ ᱨᱚᱥ ᱠᱚ ᱛᱟᱹᱲᱤ ᱠᱚ ᱟᱬᱜᱚᱭᱮᱫᱟ, ᱛᱟᱞᱮ ᱨᱮᱱᱟᱜ ᱛᱟᱹᱲᱤ ᱠᱚ ᱟᱬᱜᱚᱭᱟ, ᱡᱚᱦᱟᱨ ᱠᱟᱛᱮ ᱫᱮᱡᱚᱜᱼᱟᱭ᱾ ᱟᱵᱚ ᱦᱚᱲ ᱦᱚᱯᱚᱱ ᱠᱟᱱ, ᱡᱚᱦᱟᱨ ᱠᱟᱛᱮ ᱟᱬᱜᱚᱱᱟᱭ᱾ ᱚᱱᱟᱨᱮ ᱯᱳᱭᱞᱳ ᱩᱱᱤ ᱛᱟᱹᱲᱤ ᱫᱩᱞᱟᱜᱼᱟ, ᱛᱚᱵᱮᱭ ᱤᱫᱤᱭᱟ, ᱟᱡ ᱵᱟᱭ ᱧᱩᱭᱟ᱾ ᱟᱵᱚ ᱥᱟᱱᱟᱢ ᱦᱚᱲ ᱜᱮ ᱡᱟᱦᱟᱸ ᱵᱚᱱ ᱡᱚᱢ, ᱥᱟᱱᱟᱢ ᱜᱮ ᱢᱚᱧᱪᱚᱯᱩᱨᱤ ᱨᱮ, ᱫᱷᱟᱹᱨᱛᱤᱯᱩᱨᱤ ᱨᱮ ᱵᱚᱸᱜᱟ ᱠᱟᱛᱮ ᱛᱚᱵᱮ ᱵᱚᱱ ᱡᱚᱢ᱾ ᱵᱚᱸᱜᱟ ᱤᱛᱟᱹᱜ ᱨᱮᱱ ᱡᱚᱢ ᱨᱮᱱ ᱦᱚᱲ ᱠᱟᱱᱟ ᱵᱚᱱ᱾ ᱢᱤᱫᱴᱟᱝ ᱦᱚᱲ ᱵᱚᱸᱜᱟ ᱤᱛᱟᱹᱜ ᱡᱚᱢ ᱵᱮᱜᱚᱨ ᱵᱟᱹᱱᱩᱜ ᱵᱚᱱᱟ᱾ ᱟᱵᱚᱨᱮᱱ ᱡᱟᱦᱟᱸᱭ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱢᱮᱱᱮᱫ ᱫᱚ, ᱥᱮᱨᱢᱟᱯᱩᱨᱤ ᱨᱮᱱ ᱴᱷᱟᱹᱠᱩᱨ ᱴᱷᱟᱹᱠᱨᱟᱹᱱ ᱢᱮᱱᱟᱜ ᱠᱤᱱ ᱫᱚ, ᱱᱩᱠᱤᱱ ᱨᱮᱱ ᱢᱤᱫᱴᱟᱝ ᱵᱚᱸᱜᱟ ᱫᱷᱚᱨᱚᱢ ᱢᱮᱱᱟᱭᱟ᱾ ᱱᱩᱭ ᱫᱚ ᱫᱤᱱ ᱦᱤᱞᱳᱜ ᱥᱟᱱᱟᱢ ᱡᱤᱵᱽ ᱡᱤᱭᱟᱹᱞᱤᱭᱟᱜ ᱡᱚᱢ ᱧᱩᱭ ᱥᱚᱝ ᱮᱫᱟ, ᱥᱮᱨ ᱪᱟᱣᱞᱮᱭ ᱥᱚᱝ ᱮᱫᱟ, ᱛᱚᱵᱮ ᱟᱵᱚ ᱡᱚᱢ ᱵᱚᱱ ᱧᱟᱢᱟ᱾ ᱱᱩᱠᱩ ᱫᱟᱨᱮ ᱠᱚ ᱢᱩᱫᱽᱨᱮ ᱥᱤᱥᱤᱨᱡᱟᱹᱣᱤᱡ ᱴᱷᱟᱹᱠᱩᱨ ᱫᱚ ᱥᱟᱨᱡᱚᱢ ᱫᱟᱨᱮ ᱨᱩᱯ ᱨᱮ ᱨᱚᱦᱚᱭ ᱢᱮᱱᱟᱭᱟ, ᱥᱟᱹᱨᱤ ᱥᱟᱨᱡᱚᱢ ᱵᱚᱱ ᱢᱮᱱᱟ᱾ ᱱᱩᱭ ᱡᱮ ᱥᱟᱨᱡᱚᱢ ᱫᱟᱨᱮ ᱨᱩᱯ ᱨᱮ ᱱᱩᱭ ᱢᱮᱱᱟᱭ ᱫᱚ, ᱱᱩᱭ ᱵᱮᱲᱦᱟᱭ ᱛᱮᱜᱮ ᱟᱵᱚᱣᱟᱜ ᱡᱤᱭᱚᱱ ᱛᱟᱵᱚᱱ᱾ ᱱᱩᱭᱟᱜ ᱥᱟᱠᱟᱢ ᱜᱮ ᱟᱵᱚᱣᱟᱜ ᱵᱚᱸᱜᱟ ᱥᱟᱠᱟᱢ, ᱥᱟᱨᱡᱚᱢ ᱥᱟᱠᱟᱢ᱾ ᱫᱟᱨᱮ ᱠᱚ ᱥᱟᱠᱟᱢ ᱛᱮᱠᱚ ᱡᱚᱢᱟ, ᱚᱱᱟ ᱜᱮ ᱟᱠᱚᱣᱟᱜ ᱛᱤ ᱠᱟᱱ ᱛᱟᱠᱚᱣᱟ᱾ ᱥᱟᱨᱡᱚᱢ ᱥᱟᱠᱟᱢ ᱵᱮᱜᱚᱨ ᱟᱵᱚᱣᱟᱜ ᱵᱚᱸᱜᱟ ᱵᱩᱨᱩ ᱵᱟᱭ ᱜᱟᱱᱚᱜᱼᱟ᱾ ᱴᱷᱟᱹᱠᱩᱨᱟᱜ ᱛᱤ ᱛᱮᱵᱚᱱ ᱮᱢᱟ᱾ ᱴᱷᱟᱹᱠᱩᱨᱟᱜ ᱜᱮ ᱵᱟᱦᱟ, ᱥᱟᱨᱡᱚᱢ ᱵᱟᱦᱟ, ᱥᱟᱹᱨᱤ ᱥᱟᱨᱡᱚᱢ ᱵᱩᱴᱟᱹ ᱨᱮᱵᱚᱱ ᱥᱳᱯᱨᱳᱫᱟ᱾ ᱴᱷᱟᱹᱠᱩᱨᱟᱜ ᱜᱮ ᱡᱮᱨᱮᱲ ᱫᱷᱩᱲᱟᱹ, ᱚᱱᱟ ᱵᱚᱱ ᱟᱛᱟᱨᱟ᱾ ᱴᱷᱟᱹᱠᱩᱨ ᱡᱤᱣᱟ ᱩᱫᱽᱜᱟᱹᱨ ᱜᱮ ᱫᱷᱟᱹᱨᱛᱤ ᱯᱩᱨᱤ ᱨᱮ ᱯᱚᱵᱤᱛᱨᱚᱛᱚᱢ ᱢᱤᱫᱴᱟᱝ ᱡᱮᱨ ᱠᱟᱱᱟ, ᱟᱴᱷᱟ ᱠᱟᱱᱟ, ᱱᱚᱣᱟ ᱜᱮ ᱟᱵᱚ ᱫᱚ ᱫᱷᱩᱲᱟᱹ ᱵᱚᱱ ᱢᱮᱛᱟᱜᱼᱟ᱾ ᱱᱚᱣᱟ ᱫᱷᱩᱲᱟᱹ ᱫᱚ ᱪᱮᱫ ᱢᱮᱱᱟᱜᱼᱟ? ᱮᱱᱴᱤᱵᱮᱠᱴᱮᱨᱤᱭᱟᱞ ᱴᱨᱮᱱᱰ ᱢᱮᱱᱟᱜᱼᱟ, ᱡᱤᱵᱟᱱᱩ ᱱᱟᱥᱚᱠ ᱫᱟᱲᱮ ᱢᱮᱱᱟᱜᱼᱟ᱾ ᱡᱮᱠᱳᱱᱳ ᱡᱤᱵᱟᱱᱩ ᱨᱳᱜᱽ ᱵᱤᱜᱷᱤᱱ ᱦᱩᱭ ᱞᱮᱱᱠᱷᱟᱱ ᱟᱵᱚ ᱦᱚᱲ ᱦᱚᱯᱚᱱ ᱵᱚᱱ ᱵᱟᱲᱟᱭᱟ, ᱚᱲᱟᱜ ᱨᱮ ᱫᱷᱩᱲᱟᱹ ᱵᱚᱱ ᱟᱛᱟᱨᱟ᱾ ᱟᱹᱭᱩᱵ ᱞᱮᱱᱠᱷᱟᱱ ᱜᱮ ᱡᱤᱵᱟᱱᱩ ᱠᱚ ᱪᱟᱱᱛᱤᱜᱼᱟ ᱠᱚ, ᱚᱲᱟᱜ ᱨᱮ ᱫᱷᱩᱲᱟᱹ ᱵᱚᱱ ᱟᱛᱟᱨᱟ᱾ ᱟᱵᱚᱣᱟᱜ ᱵᱚᱸᱜᱟ ᱨᱮ ᱨᱩᱢ ᱨᱮ ᱫᱷᱩᱲᱟᱹ ᱵᱚᱱ ᱟᱛᱟᱨᱟ᱾ ᱡᱚᱠᱷᱚᱱ ᱢᱤᱫᱴᱟᱝ ᱦᱚᱲ ᱚᱲᱟᱜ ᱨᱮ ᱫᱷᱩᱲᱟᱹ ᱠᱟᱱᱟ, ᱜᱚᱭᱴᱷᱟ ᱨᱮᱱᱟᱜ, ᱥᱟᱦᱟᱱ ᱨᱮᱱᱟᱜ ᱵᱚᱱ ᱫᱷᱩᱲᱟᱹ ᱠᱟᱫᱟ, ᱜᱷᱩᱢᱪᱤ ᱵᱚᱱ ᱡᱩᱞ ᱞᱟᱹᱜᱤᱫᱚᱜ ᱠᱟᱱᱟ, ᱫᱷᱩᱯᱟᱹᱥᱤ ᱵᱚᱱ ᱡᱩᱞᱟ, ᱛᱩᱫ ᱛᱩᱫᱩᱜ ᱠᱟᱱᱟ, ᱥᱟᱦᱮᱫ ᱵᱟᱝ ᱜᱟᱱᱚᱜ ᱠᱟᱱᱟ, ᱟᱸᱫᱽᱢᱟᱸᱫᱚᱜ ᱠᱟᱱᱟ, ᱡᱤᱣᱤ ᱱᱚᱣᱟ ᱵᱟᱭ ᱦᱟᱛᱟᱣ ᱫᱟᱲᱮᱭᱟᱜ ᱠᱟᱱᱟ, ᱚᱱᱮ ᱫᱷᱩᱲᱟᱹ ᱨᱮᱱᱟᱜ ᱡᱮᱨ ᱵᱚᱱ, ᱥᱟᱨᱡᱚᱢ ᱡᱮᱨ ᱫᱷᱩᱲᱟᱹ ᱵᱚᱱ ᱮᱢᱟᱜ ᱠᱷᱟᱱ ᱜᱮ ᱡᱤᱣᱤ ᱱᱩᱭᱮ ᱦᱟᱛᱟᱣᱟ, ᱢᱟᱱᱮ ᱵᱟᱭ ᱟᱸᱫᱽᱢᱟᱸᱫᱟᱜᱼᱟ᱾ ᱱᱩᱜᱼᱩ ᱱᱩᱭ ᱡᱤᱣᱤ ᱥᱚᱸᱜᱮ ᱩᱱᱤᱭᱟᱜ ᱩᱱᱟᱹᱜ ᱥᱟᱹᱜᱟᱹᱭ ᱢᱮᱱᱟᱜᱼᱟ᱾ ᱮᱠᱮᱱ ᱟᱵᱚ ᱦᱚᱲ ᱜᱮ ᱡᱮ ᱵᱟᱦᱟ ᱨᱮ, ᱢᱟᱜ ᱢᱚᱬᱮ ᱨᱮ, ᱵᱚᱸᱜᱟᱜ ᱨᱮ, ᱵᱩᱨᱩᱜ ᱨᱮ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱥᱮ ᱟᱵᱜᱮ ᱨᱮ, ᱠᱟᱨᱟᱢ ᱨᱮ, ᱱᱚᱣᱟ ᱡᱟᱦᱟᱸ ᱵᱚᱸᱜᱟ ᱫᱷᱩᱲᱟᱹ ᱪᱷᱟᱲᱟ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱱᱚᱣᱟ ᱫᱷᱩᱲᱟᱹ ᱮᱠᱮᱱ ᱟᱵᱚ ᱜᱮᱵᱚᱱ ᱟᱛᱟᱨ ᱮᱫᱟ, ᱛᱟ ᱫᱚ ᱵᱟᱝ᱾ ᱫᱷᱟᱹᱨᱛᱤ ᱨᱮᱱ ᱛᱤᱱᱟᱹᱜ ᱫᱷᱚᱨᱢᱟᱪᱟᱨᱤ ᱢᱟᱹᱱᱢᱤ ᱢᱮᱱᱟᱜ ᱠᱚᱫᱚ, ᱪᱟᱦᱮ ᱦᱤᱱᱫᱩ, ᱪᱟᱦᱮ ᱢᱩᱥᱞᱟᱹ, ᱪᱟᱦᱮ ᱠᱷᱨᱤᱥᱪᱟᱱ, ᱪᱟᱦᱮ ᱵᱩᱫᱽᱫᱷᱤᱥᱴ, ᱡᱚ ᱵᱷᱤ ᱦᱳ, ᱥᱟᱱᱟᱢ ᱦᱚᱲ ᱜᱮ ᱫᱷᱩᱲᱟᱹ ᱟᱛᱟᱨ ᱠᱟᱛᱮ ᱠᱚ ᱵᱚᱸᱜᱟ ᱵᱩᱨᱩ ᱨᱮ ᱥᱮᱛᱟᱜ ᱟᱹᱭᱩᱵ ᱠᱚ ᱫᱷᱩᱲᱟᱹ ᱩᱯᱚᱪᱟᱨ ᱠᱚ ᱵᱮᱵᱚᱦᱟᱨᱟ᱾ ᱢᱮᱱᱠᱷᱟᱱ ᱫᱷᱩᱲᱟᱹ ᱪᱮᱫ ᱠᱷᱚᱱ ᱦᱮᱡ ᱟᱠᱟᱱᱟ? ᱱᱚᱣᱟ ᱥᱟᱨᱡᱚᱢ ᱫᱟᱨᱮ, ᱡᱟᱦᱟᱸ ᱫᱚ ᱫᱷᱩᱲᱟᱹ ᱨᱮᱱᱟᱜ ᱢᱩᱞ ᱠᱟᱱᱟ, ᱱᱚᱣᱟ ᱨᱮᱱᱟᱜ ᱥᱤᱨᱡᱚᱱ ᱨᱟᱹᱲ ᱠᱟᱱᱟ᱾ ᱚᱠᱚᱭ ᱠᱚ ᱵᱚᱸᱜᱟᱣᱟᱜ ᱠᱟᱱᱟ? ᱫᱷᱟᱹᱨᱛᱤ ᱨᱮ ᱢᱤᱫᱴᱟᱝ ᱢᱟᱹᱱᱢᱤ ᱡᱟᱦᱟᱸᱭ ᱜᱮ ᱥᱟᱨᱡᱚᱢ ᱫᱟᱨᱮ ᱠᱚ ᱵᱚᱸᱜᱟᱣᱟᱜ ᱠᱟᱱᱟ, ᱮᱠᱢᱟᱛᱨᱚ ᱟᱵᱚ ᱥᱟᱹᱨᱤ ᱫᱷᱚᱨᱚᱢ ᱨᱮᱱ ᱥᱟᱱᱛᱟᱲ ᱠᱚ ᱵᱚᱸᱜᱟ ᱟᱵᱚ᱾ ᱚᱛᱷᱚᱪᱚ ᱩᱱᱠᱩ ᱫᱚᱠᱚ ᱵᱮᱵᱚᱦᱟᱨ ᱮᱫᱟ, ᱱᱚᱣᱟ ᱨᱮᱱᱟᱜ ᱵᱷᱟᱹᱜᱤ ᱵᱟᱠᱚ ᱵᱟᱲᱟᱭᱟ᱾ ᱥᱟᱨᱡᱚᱢ ᱥᱟᱠᱟᱢ ᱨᱮ ᱮᱱᱴᱤᱵᱮᱠᱴᱮᱨᱤᱭᱟᱞ ᱴᱨᱮᱱᱰ ᱢᱮᱱᱟᱜᱼᱟ᱾ ᱮᱴᱟᱜ ᱡᱟᱦᱟᱱᱟᱜ ᱥᱟᱠᱟᱢ ᱨᱚᱦᱚᱲ ᱞᱮᱱᱠᱷᱟᱱ, ᱜᱩᱢᱟᱹ ᱞᱮᱱᱠᱷᱟᱱ ᱡᱤᱵᱟᱱᱩ ᱠᱚ ᱛᱮᱭᱟᱨᱚᱜᱼᱟ᱾ ᱥᱟᱨᱡᱚᱢ ᱥᱟᱠᱟᱢ ᱨᱮ ᱚᱱᱟ ᱵᱟᱝ ᱛᱮᱭᱟᱨᱚᱜᱼᱟ᱾ ᱮᱠᱢᱟᱛᱨᱚ ᱟᱵᱚ ᱥᱟᱱᱛᱟᱲ ᱡᱟᱹᱛᱤ, ᱟᱵᱚ ᱦᱚᱲ ᱦᱚᱯᱚᱱ ᱴᱷᱟᱹᱠᱩᱨᱟᱜ ᱛᱤ ᱨᱮᱵᱚᱱ ᱡᱚᱢᱟ, ᱥᱟᱨᱡᱚᱢ ᱥᱟᱠᱟᱢ ᱨᱮᱵᱚᱱ ᱡᱚᱢᱟ᱾ ᱟᱵᱚ ᱮᱴᱟᱜ ᱥᱟᱠᱟᱢ ᱨᱮᱱ ᱡᱚᱢ ᱦᱚᱲ ᱵᱟᱝ ᱠᱟᱱᱟ ᱵᱚᱱ᱾ ᱛᱮᱦᱮᱧ ᱱᱚᱣᱟ ᱥᱟᱨᱡᱚᱢ ᱥᱟᱠᱟᱢ ᱚᱠᱚᱭ ᱠᱚ ᱡᱚᱢ ᱮᱫᱟ? ᱱᱚᱣᱟ ᱵᱤᱥᱥᱚ ᱪᱚᱨᱟᱪᱚᱨ ᱨᱮᱱ ᱥᱟᱱᱟᱢ ᱢᱟᱹᱱᱢᱤ ᱥᱚᱵᱷᱭᱚ ᱥᱚᱥᱱᱚᱜ ᱨᱮᱱ ᱢᱟᱹᱱᱢᱤ, ᱫᱤᱠᱩ ᱯᱩᱥᱤ ᱛᱩᱲᱩᱠ ᱤᱥᱟᱹᱭ ᱥᱟᱱᱟᱢ ᱦᱚᱲ ᱜᱮ ᱥᱟᱨᱡᱚᱢ ᱥᱟᱠᱟᱢ ᱛᱮ ᱛᱷᱟᱞᱟ ᱯᱟᱛᱟ ᱠᱚ ᱵᱮᱱᱟᱣ ᱠᱟᱛᱮ ᱟᱠᱚ ᱫᱟᱠᱟ ᱠᱚ ᱡᱚᱢ ᱮᱫᱟ᱾ ᱟᱵᱚ ᱢᱟ ᱵᱷᱤᱴᱟᱹ ᱫᱩᱣᱟᱹᱨ ᱵᱚᱱ ᱛᱟᱦᱮᱱᱟ, ᱟᱵᱚ ᱵᱟᱹᱨᱩᱰᱟᱝ ᱡᱤᱞ ᱵᱚᱱ ᱡᱚᱢᱟ᱾ ᱵᱟᱹᱨᱩᱰᱟᱝ ᱡᱤᱞ ᱡᱚᱢ ᱛᱮ ᱫᱤᱠᱩ ᱯᱩᱥᱤ ᱠᱚ ᱦᱤᱨᱠᱟᱹ ᱟᱵᱚᱱ ᱠᱟᱱ ᱛᱟᱦᱮᱸᱫ᱾ ᱟᱹᱰᱤ ᱛᱟᱭᱚᱢ ᱨᱮ ᱵᱤᱥᱥᱚ ᱪᱚᱨᱟᱪᱚᱨᱮ ᱵᱟᱲᱟᱭ ᱠᱮᱫᱟ ᱡᱮ ᱵᱟᱹᱨᱩᱰᱟᱝ ᱡᱤᱞ ᱨᱮ ᱮᱢᱚᱱ ᱢᱤᱫᱴᱟᱝ ᱨᱳᱜᱽ ᱡᱤᱵᱟᱱᱩ ᱡᱟᱸᱜᱮ ᱨᱮᱱᱟᱜ ᱫᱟᱲᱮ ᱢᱮᱱᱟᱜᱼᱟ ᱡᱮ ᱱᱩᱭ ᱱᱚᱣᱟ ᱥᱟᱱᱟᱢ ᱨᱳᱜᱽ ᱮ ᱡᱟᱸᱜᱮ ᱫᱟᱨᱟᱢ ᱫᱟᱲᱮᱭᱟᱜᱼᱟ᱾ ᱱᱚᱣᱟ ᱵᱟᱲᱟᱭ ᱠᱟᱛᱮ ᱵᱷᱟᱨᱚᱛᱵᱚᱨᱥᱚ ᱨᱮᱱ ᱛᱤᱱᱟᱹᱜ ᱱᱩᱠᱩ ᱦᱚᱲ ᱵᱤᱥᱥᱚ ᱪᱚᱨᱟᱪᱚᱨ ᱨᱮ ᱠᱟᱱᱟᱰᱟ, ᱤᱭᱩᱨᱳᱯ ᱨᱮᱱᱟᱜ ᱫᱤᱥᱚᱢ ᱠᱚᱨᱮ, ᱟᱢᱮᱨᱤᱠᱟᱱ ᱫᱤᱥᱚᱢ ᱠᱚᱨᱮ ᱵᱟᱹᱨᱩᱰᱟᱝ ᱡᱤᱞ ᱠᱚ ᱤᱫᱤ ᱠᱟᱛᱮ ᱠᱚ ᱥᱟᱯᱞᱟᱭ ᱠᱮᱫᱟ ᱠᱚ᱾ ᱱᱚᱣᱟ ᱫᱤᱥᱚᱢ ᱨᱮ ᱵᱟᱹᱨᱩᱰᱟᱝ ᱠᱚ ᱢᱩᱪᱟᱹᱫᱮᱫ ᱠᱚ ᱠᱷᱟᱹᱛᱤᱨ ᱛᱮ ᱥᱚᱨᱠᱟᱨ ᱟᱹᱭᱤᱱ ᱠᱟᱛᱮ ᱵᱚᱱᱫᱚ ᱠᱮᱫᱟᱭ, ᱵᱟᱹᱨᱩᱰᱟᱝ ᱥᱟᱵ ᱵᱟᱭ ᱜᱟᱱᱚᱜᱼᱟ᱾ ᱟᱵᱚ ᱜᱚᱰᱚ ᱵᱚᱱ ᱡᱚᱢ ᱠᱚᱣᱟ᱾ ᱫᱷᱟᱹᱨᱛᱤ ᱨᱮ ᱚᱠᱚᱭ ᱦᱚᱲ ᱜᱚᱰᱚ ᱡᱚᱢ ᱵᱟᱠᱚ ᱵᱟᱲᱟᱭᱟ᱾ ᱱᱚᱣᱟ ᱜᱚᱰᱚ ᱨᱮ ᱪᱮᱫ ᱦᱩᱭᱱᱟ? ᱱᱚᱣᱟ ᱫᱤᱥᱚᱢ ᱨᱮ ᱯᱞᱮᱜ ᱢᱚᱦᱟᱢᱟᱨᱤ ᱦᱮᱡ ᱮᱱᱟ᱾ ᱯᱞᱮᱜ ᱢᱚᱦᱟᱢᱟᱨᱤ ᱨᱮᱱ ᱡᱤᱵᱟᱱᱩ ᱵᱟᱦᱚᱠ ᱚᱠᱚᱭ ᱠᱟᱱᱟ ᱠᱚ? ᱜᱩᱰᱩ ᱠᱟᱱᱟ ᱠᱚ᱾ ᱯᱞᱮᱜ ᱨᱮᱱᱟᱜ ᱩᱱ ᱢᱟᱨᱟᱝ ᱢᱚᱦᱟᱢᱟᱨᱤ ᱦᱮᱡ ᱟᱠᱟᱱᱟ, ᱟᱵᱚ ᱥᱟᱱᱛᱟᱲ ᱦᱚᱯᱚᱱ ᱢᱤᱫᱴᱟᱝ ᱦᱚᱸ ᱵᱟᱵᱚᱱ ᱜᱚᱡ ᱟᱠᱟᱱᱟ᱾ ᱪᱮᱫᱟᱜ? ᱜᱩᱰᱩ ᱵᱚᱱ ᱡᱚᱢ ᱠᱚᱣᱟ᱾ ᱜᱩᱰᱩ ᱨᱮ ᱪᱮᱫ ᱢᱮᱱᱟᱜᱼᱟ? ᱜᱩᱰᱩ ᱠᱟᱱᱟ ᱠᱚ ᱯᱞᱮᱜ ᱨᱮᱱ ᱡᱤᱵᱟᱱᱩ ᱵᱟᱦᱚᱠ ᱠᱟᱱᱟ ᱠᱚ᱾ ᱢᱤᱫᱴᱟᱝ ᱦᱚᱲ ᱡᱩᱫᱤ ᱢᱤᱫ ᱫᱷᱟᱣ ᱜᱩᱰᱩᱭ ᱡᱚᱢ ᱠᱮᱫᱮᱭᱟ, ᱟᱨ ᱡᱟᱦᱟᱱᱟᱜ ᱨᱳᱜᱽ ᱦᱩᱭ ᱞᱮᱱᱠᱷᱟᱱ ᱯᱞᱮᱜ ᱫᱚ ᱩᱱᱤᱭᱟᱜ ᱵᱟᱝ ᱦᱩᱭᱩᱜᱼᱟ᱾ ᱟᱵᱚ ᱨᱚᱠᱚᱡ ᱠᱟᱴᱠᱚᱢ, ᱟᱵᱚ ᱯᱚᱠᱥ ᱵᱟᱝ ᱦᱩᱭᱩᱜᱼᱟ᱾ ᱯᱚᱠᱥ ᱟᱵᱚᱣᱟᱜ ᱫᱤᱥᱚᱢ ᱢᱩᱪᱟᱹᱫ ᱟᱠᱟᱱᱟ᱾ ᱟᱵᱚ ᱦᱚᱲ ᱦᱚᱯᱚᱱ ᱱᱚᱣᱟ ᱟᱭᱳᱣᱟᱜ ᱨᱩᱣᱟᱹ ᱛᱮ ᱵᱟᱵᱚᱱ ᱪᱟᱵᱟ ᱟᱠᱟᱱᱟ᱾ ᱪᱮᱫᱟᱜ? ᱟᱵᱚ ᱦᱚᱨᱚ ᱡᱤᱞ ᱵᱚᱱ ᱡᱚᱢ᱾ ᱦᱚᱨᱚ ᱡᱤᱞ ᱢᱚᱫᱽᱫᱷᱮ ᱨᱮ ᱮᱢᱚᱱ ᱱᱚᱝᱠᱟ ᱮᱱᱴᱤ ᱯᱚᱠᱥ ᱨᱮᱱᱟᱜ ᱫᱟᱲᱮ ᱢᱮᱱᱟᱜᱼᱟ, ᱡᱟᱦᱟᱸ ᱫᱚ ᱢᱤᱫ ᱫᱷᱟᱣ ᱦᱚᱲᱮ ᱡᱚᱢ ᱞᱮᱱᱠᱷᱟᱱ ᱫᱚ ᱵᱟᱝ ᱦᱩᱭᱩᱜᱼᱟ᱾ ᱱᱚᱝᱠᱟᱱ ᱢᱟᱨᱟᱝ ᱵᱩᱨᱩ ᱥᱮ ᱞᱤᱴᱟᱹ ᱱᱚᱝᱠᱟᱱ ᱠᱟᱛᱷᱟ ᱛᱤᱱᱟᱹᱜ ᱟᱵᱚ ᱵᱩᱲᱤ ᱵᱩᱲᱤ ᱥᱮᱬᱟ ᱠᱟᱜ ᱵᱚᱱᱟ, ᱚᱱᱟ ᱛᱟᱞᱟᱨᱮ ᱥᱚᱢᱟᱡᱽ ᱛᱟᱞᱟᱨᱮ ᱟᱵᱚ ᱵᱚᱱ, ᱚᱱᱟᱛᱤᱧ ᱢᱮᱱ ᱮᱫᱟ ᱡᱮ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱ ᱡᱟᱦᱟᱸᱭ ᱦᱚᱲ, ᱟᱵᱚ ᱩᱱᱟᱹᱜ ᱱᱟᱪᱟᱨ ᱱᱤᱥᱲᱟᱹᱣ ᱫᱚ ᱟᱞᱚᱵᱚᱱ ᱢᱚᱱᱮᱜ ᱢᱟ᱾ ᱟᱵᱚ ᱪᱮᱛᱟᱱ ᱛᱮᱜᱮ ᱵᱤᱥᱥᱚ ᱪᱚᱨᱟᱪᱚᱨ ᱱᱟᱭ ᱨᱮ ᱱᱟᱯᱟᱭ ᱨᱮ ᱛᱟᱦᱮᱸ ᱨᱮᱱᱟᱜ ᱵᱮᱵᱚᱥᱛᱷᱟ ᱛᱮᱭᱟᱨ ᱟᱠᱟᱱᱟ᱾ ᱟᱵᱚᱣᱟᱜ ᱱᱚᱣᱟ ᱵᱮᱵᱚᱥᱛᱷᱟ ᱵᱟᱧᱪᱟᱣ ᱫᱚᱦᱚ ᱞᱟᱹᱜᱤᱫ ᱵᱤᱥᱥᱚ ᱟᱹᱫᱤᱵᱟᱹᱥᱤ ᱫᱤᱵᱚᱥ ᱯᱟᱞᱟᱣᱚᱜ ᱠᱟᱱᱟ, 9 August, indigenous people's day ᱯᱟᱞᱟᱣᱚᱜ ᱠᱟᱱᱟ᱾ ᱚᱠᱚᱭ ᱥᱟᱵ ᱠᱮᱫᱟ ᱱᱚᱣᱟ 9 ᱟᱜᱚᱥᱴ? ᱨᱟᱥᱴᱨᱚ ᱥᱚᱝᱜᱷᱚ ᱢᱮᱱ ᱠᱮᱫᱟ, ᱟᱹᱫᱤᱵᱟᱹᱥᱤ ᱠᱚ ᱟᱠᱚ ᱡᱟᱛᱮ ᱠᱚ ᱵᱟᱧᱪᱟᱣ ᱛᱟᱦᱮᱱ, ᱚᱱᱟ ᱵᱮᱵᱚᱥᱛᱷᱟ ᱞᱟᱹᱜᱤᱫ ᱱᱚᱣᱟ ᱵᱚᱱ ᱠᱚᱨᱟᱣᱟ᱾ ᱪᱮᱫᱟᱜ ᱟᱹᱫᱤᱵᱟᱹᱥᱤ ᱠᱚ ᱢᱚᱫᱽᱫᱷᱮ ᱨᱮᱜᱮ ᱱᱚᱣᱟ ᱥᱤᱨᱡᱚᱱ ᱨᱮᱱᱟᱜ ᱨᱟᱹᱲ ᱥᱟᱵ ᱫᱚᱦᱚ ᱢᱮᱱᱟᱜᱼᱟ᱾ ᱱᱩᱠᱩ ᱫᱟᱨᱮ ᱵᱚᱸᱜᱟ ᱨᱩᱯ ᱛᱮᱠᱚ ᱨᱚᱦᱚᱭ ᱠᱚᱣᱟ, ᱫᱟᱨᱮ ᱠᱚ ᱵᱟᱧᱪᱟᱣᱟ᱾ ᱱᱤᱛᱚᱜ ᱵᱤᱥᱥᱚ ᱪᱚᱨᱟᱪᱚᱨ ᱡᱚᱠᱷᱚᱱ ᱟᱜᱷᱟᱛ ᱦᱤᱡᱩᱜ ᱠᱟᱱᱟ, ᱯᱚᱨᱤᱵᱮᱥ ᱵᱤᱫ ᱠᱚᱠᱚ ᱞᱟᱹᱭ ᱮᱫᱟ ᱡᱮ ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱪᱟᱱ, ᱦᱟᱦᱟᱠᱟᱨ ᱪᱩᱠᱟᱹᱜ ᱠᱟᱱᱟ᱾ ᱟᱵᱚ ᱚᱠᱚᱭ ᱢᱮᱱᱟᱜ ᱵᱚᱱᱟ? ᱟᱵᱚ ᱫᱚ ᱫᱟᱨᱮ ᱫᱚ ᱵᱚᱸᱜᱟ ᱨᱩᱯ ᱨᱮ ᱢᱮᱱᱟᱜ ᱠᱚᱣᱟ᱾ ᱪᱮᱫᱟᱜ ᱵᱚᱸᱜᱟ ᱢᱮᱱᱟᱜ ᱠᱚᱣᱟ? ᱡᱮ ᱱᱚᱣᱟ ᱢᱚᱧᱪᱚᱯᱩᱨᱤ ᱞᱤᱴᱟᱹᱭ ᱪᱤᱭᱟᱹᱞᱮᱫ ᱫᱚ, ᱱᱚᱣᱟ ᱫᱚ ᱵᱤᱨ ᱫᱤᱥᱚᱢ ᱠᱟᱱᱟ᱾ ᱱᱚᱣᱟ ᱜᱮ ᱟᱨᱚ ᱛᱟᱭᱚᱢ ᱫᱟᱨᱟᱢ ᱨᱮ ᱰᱟᱠᱛᱟᱨ ᱯᱚᱨᱤᱢᱚᱞ ᱢᱤᱛᱨᱚ ᱞᱟᱹᱭ ᱠᱮᱫᱟ, Santali the base of all languages᱾ ᱵᱤᱥᱥᱚ ᱨᱮᱱᱟᱜ ᱡᱚᱛᱚ ᱵᱷᱟᱥᱟ ᱥᱚᱢᱩᱦ ᱨᱮᱱᱟᱜ ᱱᱚᱣᱟ ᱦᱮᱰ ᱠᱟᱱᱟ᱾ ᱛᱟᱭ ᱱᱚᱣᱟ ᱜᱮ ᱱᱚᱣᱟ ᱵᱚᱸᱜᱟ ᱫᱤᱥᱚᱢ ᱠᱟᱱᱟ᱾ ᱫᱟᱨᱮ ᱨᱩᱯ ᱨᱮᱠᱚ ᱛᱟᱦᱮᱸᱭᱮᱱᱟ᱾ ᱢᱤᱫᱴᱟᱝ ᱵᱟᱦᱟ ᱥᱮᱨᱮᱧ ᱵᱚᱱ ᱟᱸᱡᱚᱢ ᱞᱮᱜᱮ, ᱧᱮᱞᱟᱵᱚᱱ ᱦᱟᱸᱜ ᱱᱚᱣᱟ ᱪᱮᱫ ᱠᱟᱱᱟ᱾ ᱡᱟ ᱜᱚᱸᱥᱟᱭ ᱥᱟᱹᱨᱤ ᱞᱚ ᱨᱮ, ᱨᱤ ᱞᱚ, ᱥᱟᱹᱨᱤ ᱞᱚ ᱨᱮ, ᱨᱤ ᱞᱚ᱾ ᱡᱟ ᱜᱚᱸᱥᱟᱭ ᱥᱟᱹᱨᱤ ᱞᱚ ᱨᱮ, ᱨᱤ ᱞᱚ᱾ ᱱᱚᱠᱚᱭ ᱢᱟ ᱪᱤᱨ ᱨᱮ ᱦᱳ᱾ ᱡᱟ ᱜᱚᱸᱥᱟᱭ ᱵᱤᱨ ᱵᱩᱨᱩ ᱫᱤᱥᱚᱢ ᱫᱚ ᱛᱚᱠᱚᱭ ᱢᱟ ᱜᱚᱞ ᱨᱮ ᱦᱳ᱾ ᱡᱟ ᱜᱚᱸᱥᱟᱭ ᱱᱟᱛᱚᱨᱮ ᱯᱟᱭᱱᱤ ᱫᱚ᱾ ᱢᱟᱨᱟᱝ ᱵᱩᱨᱩ ᱛᱤᱨᱟᱹ ᱠᱮᱫᱮ ᱦᱳ᱾ ᱡᱟ ᱜᱚᱸᱥᱟᱭ ᱵᱩᱨᱩ ᱫᱤᱥᱚᱢ ᱫᱚ ᱡᱟᱦᱮᱨ ᱮᱨᱟ ᱫᱚᱦᱚ ᱠᱮᱫᱮ ᱦᱳ᱾ ᱡᱟ ᱜᱚᱸᱥᱟᱭ ᱱᱟᱛᱚᱨᱮ ᱯᱟᱭᱱᱤ ᱫᱚ᱾ ᱪᱤᱭᱟᱹ ᱛᱮᱦᱚᱸ ᱪᱤᱭᱟᱹ ᱠᱮᱫᱮ ᱦᱳ᱾ ᱡᱟ ᱜᱚᱸᱥᱟᱭ ᱵᱤᱨ ᱵᱩᱨᱩ ᱫᱤᱥᱚᱢ ᱫᱚᱦᱚ, ᱫᱚᱦᱚ ᱛᱮᱦᱚᱸ ᱫᱚᱦᱚ ᱠᱮᱫᱮ ᱦᱳ᱾ ᱡᱟ ᱜᱚᱸᱥᱟᱭ ᱱᱟᱛᱚᱨᱮ ᱯᱟᱭᱱᱤ ᱫᱚ᱾ ᱡᱟ ᱜᱚᱸᱥᱟᱭ ᱱᱟᱛᱚᱨᱮ ᱯᱟᱭᱱᱤ ᱫᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱣᱟ ᱵᱤᱨ ᱫᱤᱥᱚᱢ, ᱢᱟᱱᱮ ᱵᱚᱸᱜᱟ ᱫᱤᱥᱚᱢ, ᱢᱟᱨᱟᱝ ᱵᱩᱨᱩᱭ ᱪᱤᱭᱟᱹ ᱠᱟᱫᱟ᱾ ᱞᱤᱴᱟᱹᱭ ᱢᱮᱛᱟ ᱫᱮᱭᱟ ᱡᱮ, ᱞᱤᱴᱟᱹ, ᱮ ᱞᱤᱴᱟᱹ ᱜᱚᱰᱮᱛ, ᱟᱹᱞᱤᱧ ᱥᱮᱨᱢᱟᱯᱩᱨᱤ ᱨᱮ ᱱᱚᱜᱼᱚᱭ ᱢᱤᱫ ᱫᱷᱟᱣ ᱢᱮᱱᱟᱜ ᱞᱤᱧᱟᱹ᱾ ᱟᱹᱞᱤᱧ ᱱᱚᱜᱼᱚᱭ ᱥᱮᱨᱢᱟᱯᱩᱨᱤ ᱨᱮ ᱛᱟᱦᱮᱸ ᱛᱟᱦᱮᱸ ᱛᱮᱞᱤᱧ ᱨᱟᱦᱟᱣ ᱠᱟᱱᱟ, ᱫᱩ ᱢᱚᱧᱪᱚᱯᱩᱨᱤ ᱨᱮ ᱟᱹᱞᱤᱧ ᱯᱚᱛ ᱪᱤᱭᱟᱹ ᱞᱤᱧ ᱢᱮ᱾ ᱟᱹᱞᱤᱧ ᱟᱢ ᱭᱩ ᱛᱟᱹᱞᱤᱧ ᱵᱟᱨᱥᱤᱧ ᱜᱟᱱ ᱢᱚᱱᱮ ᱡᱤᱣᱤ ᱫᱷᱤᱨᱡᱟᱹᱣ ᱞᱤᱧ, ᱞᱟᱲᱮᱡ ᱞᱤᱧ ᱥᱮᱱ ᱦᱤᱡᱩᱜᱼᱟ᱾ ᱡᱤᱣᱤ ᱞᱤᱧ ᱟᱥᱟᱱ ᱟᱹᱜᱩᱭ ᱛᱟᱹᱞᱤᱧᱟ᱾ ᱛᱟᱦᱞᱮ ᱞᱤᱴᱟᱹ ᱟᱡ ᱫᱚᱭ ᱢᱮᱛᱟ ᱫᱮᱭᱟ, "ᱮ ᱫᱟᱹᱭ, ᱪᱚᱞᱚ, ᱴᱷᱟᱹᱠᱩᱨ ᱟᱨ ᱴᱷᱟᱹᱠᱨᱟᱹᱱ ᱢᱚᱧᱪᱚᱯᱩᱨᱤ ᱨᱮᱠᱤᱱ ᱟᱬᱜᱚᱱᱟ᱾" ᱢᱚᱧᱪᱚᱯᱩᱨᱤ ᱫᱚ ᱫᱷᱩᱸᱛ ᱜᱮ ᱫᱚᱲᱚᱢ ᱛᱟᱦᱮᱸ ᱠᱟᱱᱟ᱾ ᱴᱷᱟᱹᱠᱩᱨ ᱚᱱᱟ ᱦᱩᱨ ᱦᱩᱨ ᱢᱚᱧᱪᱚᱯᱩᱨᱤ ᱟᱹᱪᱩᱨ ᱠᱮᱫᱟᱭ᱾ ᱚᱱᱟ ᱟᱹᱪᱩᱨ ᱛᱮ ᱢᱚᱧᱪᱚᱯᱩᱨᱤ ᱟᱹᱪᱩᱨ ᱟᱠᱟ ᱜᱮ ᱛᱟᱦᱮᱸᱭᱮᱱᱟ᱾ ᱛᱟᱦᱞᱮ ᱪᱚᱞᱚ ᱞᱟᱝ ᱟᱬᱜᱚᱱᱟ, ᱟᱞᱟᱝ ᱚᱸᱰᱮ ᱩᱱᱠᱤᱱᱟᱜ ᱚᱲᱟᱜ ᱞᱟᱝ ᱵᱮᱱᱟᱣᱟ᱾ ᱞᱤᱴᱟᱹ ᱛᱮ ᱟᱡ ᱫᱟᱹᱭ ᱛᱮ ᱱᱩᱠᱤᱱᱟᱜ ᱛᱟᱨᱟᱪᱟᱞ ᱚᱲᱟᱜ ᱠᱤᱱ ᱵᱮᱱᱟᱣ ᱞᱮᱫᱟ᱾ ᱱᱚᱣᱟ ᱛᱟᱨᱟᱪᱟᱞ ᱚᱲᱟᱜ ᱥᱟᱶ ᱛᱮᱜᱮ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱡᱚᱲ ᱤᱯᱤᱞ ᱵᱟᱞᱟ ᱢᱚᱧᱪᱚᱯᱩᱨᱤ ᱨᱮᱠᱤᱱ ᱟᱬᱜᱚ ᱦᱮᱡ ᱮᱱᱟ᱾ ᱛᱟᱦᱞᱮ ᱡᱚᱠᱷᱚᱱ ᱠᱤᱱ ᱟᱬᱜᱚ ᱦᱤᱡᱩᱜ ᱠᱟᱱᱟ, ᱟᱡ ᱫᱚᱭ ᱡᱚᱞᱚᱢ ᱮᱫᱟ, ᱞᱤᱴᱟᱹ ᱥᱮᱱᱮᱨ ᱮ ᱢᱟᱜ ᱮᱫᱟ᱾ ᱞᱤᱴᱟᱹ ᱛᱮ ᱟᱡ ᱫᱟᱹᱭ ᱛᱮ, ᱢᱟᱱᱮ ᱡᱟᱦᱮᱨ ᱵᱩᱰᱷᱤ ᱛᱮ, ᱱᱩᱠᱤᱱ ᱫᱚ ᱥᱤ ᱯᱩᱨᱩᱥ ᱫᱚᱠᱤᱱ ᱵᱟᱝ ᱠᱟᱱᱟ, ᱱᱩᱠᱤᱱ ᱫᱚ ᱵᱚᱭᱦᱟ ᱠᱟᱱᱟ ᱠᱤᱱ᱾ ᱵᱚᱭᱦᱟ ᱥᱟᱹᱜᱟᱹᱭ ᱨᱮ ᱱᱩᱠᱩ ᱴᱷᱟᱹᱠᱩᱨ, ᱢᱟᱨᱟᱝ ᱵᱩᱨᱩ, ᱡᱟᱦᱮᱨ ᱮᱨᱟ ᱟᱨ ᱫᱷᱚᱨᱚᱢ ᱯᱮᱱᱮ ᱵᱚᱸᱜᱟ ᱟᱭᱟᱜ ᱚᱲᱟᱜ ᱨᱮ ᱵᱟᱠᱚ ᱫᱚᱦᱚ ᱞᱮᱫ ᱠᱚᱣᱟ, ᱱᱩᱠᱩ ᱫᱚ ᱵᱚᱭᱦᱟ ᱥᱟᱹᱜᱟᱹᱭ ᱨᱮᱱ ᱠᱟᱱᱟ ᱠᱚ᱾ ᱛᱟᱦᱞᱮ ᱩᱱᱤ ᱢᱮᱛᱟᱭ ᱠᱟᱱᱟᱭ ᱡᱮ, "ᱮ ᱞᱤᱴᱟᱹ, ᱦᱟᱱᱠᱤᱱ ᱢᱟ ᱢᱟᱜ ᱦᱚᱫ ᱢᱮ, ᱦᱟᱱᱠᱤᱱ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱡᱚᱲ ᱤᱯᱤᱞ ᱵᱟᱞᱟ ᱠᱤᱱ ᱟᱬᱜᱚ ᱦᱤᱡᱩᱜ ᱠᱟᱱᱟ, ᱢᱟ, ᱢᱟ, ᱢᱟᱜ ᱛᱟᱞᱟᱝ ᱢᱮ, ᱢᱟ, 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 ᱵᱚᱭᱦᱟ, ᱢᱟ᱾" ᱟᱫᱚ ᱞᱤᱴᱟᱹ ᱠᱚᱭᱚᱜ ᱠᱟᱛᱮ ᱧᱮᱞ ᱫᱟ, ᱥᱟᱹᱨᱤ ᱠᱤᱱ ᱢᱟᱜ ᱥᱮᱴᱮᱨᱮᱱᱟ ᱛᱚ᱾ ᱛᱟᱦᱞᱮ ᱟᱡ ᱮ ᱢᱮᱛᱟᱭ ᱠᱟᱱᱟ, "ᱢᱟ ᱫᱟᱹᱭ, ᱟᱢ ᱦᱚᱸ, ᱮ ᱵᱳᱭ, ᱢᱟ ᱡᱚᱞᱚᱢ ᱦᱚᱫ ᱛᱟᱞᱟᱝ ᱢᱮ, ᱢᱟ᱾ ᱱᱩᱠᱤᱱ ᱜᱮ ᱱᱚᱜᱼᱚᱭ ᱠᱤᱱ ᱵᱚᱸᱜᱟ ᱠᱤᱱ ᱟᱬᱜᱚᱱ ᱠᱟᱱᱟ, ᱢᱟᱜ ᱮᱫ ᱫᱚᱠᱤᱱ, ᱚᱠᱟ ᱨᱮᱵᱚᱱ ᱧᱟᱢᱟ?" ᱟᱵᱚ ᱩᱱ ᱦᱤᱞᱳᱜ ᱵᱟᱦᱟ ᱥᱮᱨᱮᱧ ᱨᱮᱵᱚᱱ ᱥᱮᱨᱮᱧᱟ, ᱵᱚᱸᱜᱟ ᱵᱚᱱ ᱩᱢ ᱠᱚᱣᱟ, ᱚᱱᱟ ᱠᱟᱛᱮ ᱩᱱᱠᱩ ᱚᱲᱟᱜ ᱵᱚᱱ ᱵᱮᱱᱟᱣ ᱟᱠᱚᱣᱟ᱾ ᱟᱵᱚ ᱵᱚᱸᱜᱟ ᱩᱢᱴᱤ ᱨᱮᱵᱚᱱ ᱥᱮᱨᱮᱧ ᱮᱫᱟ, ᱢᱟ ᱟᱸᱡᱚᱢ ᱛᱟᱵᱚᱱ ᱯᱮ᱾ ᱮᱠᱮᱱ ᱥᱮᱨᱮᱧ ᱟᱨ ᱥᱮᱨᱮᱧ ᱛᱮᱜᱮ ᱟᱵᱚᱣᱟᱜ ᱥᱟᱹᱨᱤ ᱫᱷᱚᱨᱚᱢ ᱜᱟᱜ ᱢᱮᱱᱟᱜᱼᱟ᱾ ᱡᱟᱦᱟᱸ ᱞᱮᱠᱟ ᱢᱟᱜᱽ ᱢᱮᱥᱮ ᱢᱟᱨᱟᱝ ᱚᱲᱟᱜ ᱥᱮᱱ ᱨᱮᱫᱚ᱾ ᱢᱟ ᱞᱮᱴᱟ ᱢᱟᱜᱽ ᱢᱮᱥᱮ ᱢᱟᱨᱟᱝ ᱚᱲᱟᱜ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱛᱨᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱛᱨᱤ ᱫᱚᱠᱤᱱ ᱨᱟᱠᱟᱵ ᱮᱱᱟ ᱨᱮ᱾ ᱡᱚᱞᱚᱢ ᱵᱚᱭᱚ ᱡᱚᱞᱚᱢ ᱢᱮ ᱢᱟᱨᱟᱝ ᱚᱲᱟᱜ ᱡᱟᱹᱞᱤ ᱢᱤᱫ᱾ ᱡᱚᱞᱚᱢ ᱵᱚᱭᱚ ᱡᱚᱞᱚᱢ ᱢᱮ ᱢᱟᱨᱟᱝ ᱚᱲᱟᱜ ᱡᱟᱹᱞᱤ ᱢᱤᱫ᱾ ᱥᱟᱢᱟᱱᱤ ᱨᱮ ᱰᱤᱜᱤ ᱨᱮ ᱱᱤᱛᱨᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱛᱨᱤ ᱫᱚᱠᱤᱱ ᱨᱟᱠᱟᱵ ᱮᱱᱟ ᱨᱮ᱾ ᱡᱚᱦᱟᱨ ᱢᱚᱪᱟ ᱢᱟᱨᱟᱝ ᱵᱩᱨᱩ᱾ ᱮᱱᱦᱤᱞᱳᱜ ᱞᱤᱴᱟᱹ ᱛᱮ ᱟᱡ ᱫᱟᱹᱭ ᱛᱮ ᱡᱟᱦᱟᱸ ᱛᱟᱨᱟ ᱪᱟᱞ ᱚᱲᱟᱜ ᱠᱤᱱ ᱫᱟᱵ ᱞᱮᱫ ᱫᱚ, ᱚᱱᱟᱜᱮ ᱛᱮᱦᱮᱧ ᱟᱵᱚ ᱛᱟᱞᱟᱨᱮ ᱡᱟᱦᱮᱨ ᱥᱟᱹᱲᱤᱢ ᱠᱟᱱᱟ᱾ ᱱᱚᱣᱟ ᱫᱚ ᱵᱚᱸᱜᱟ ᱛᱮᱭᱟᱨᱟᱜ ᱠᱟᱱᱟ, ᱢᱟᱹᱱᱢᱤ ᱛᱮᱭᱟᱨᱟᱜ ᱫᱚ ᱵᱟᱝ ᱠᱟᱱᱟ᱾ ᱟᱵᱚᱨᱮᱱ ᱥᱟᱱᱟᱢ ᱫᱤᱥᱚᱢ ᱵᱚᱸᱜᱟ ᱵᱩᱨᱩ ᱠᱚ ᱰᱤᱸᱜᱤ ᱰᱮᱸᱜᱩᱣᱟᱹ ᱠᱷᱟᱹᱛᱤᱨ ᱛᱮ ᱞᱤᱴᱟᱹ ᱟᱨ ᱟᱡ ᱫᱟᱹᱭ ᱠᱤᱱ ᱵᱟᱱᱟ ᱦᱚᱲ ᱠᱤᱱ ᱰᱤᱸᱜᱤ ᱰᱮᱸᱜᱩᱣᱟᱹ ᱠᱷᱟᱹᱛᱤᱨ ᱛᱮ ᱟᱵᱚᱨᱮᱱ ᱰᱟᱺᱜᱩᱣᱟᱹ ᱜᱤᱫᱽᱨᱟᱹ ᱜᱮ ᱟᱵᱚᱣᱟᱜ ᱥᱚᱢᱟᱡᱽ ᱨᱮᱱᱟᱜ ᱫᱷᱚᱨᱚᱢ ᱨᱮᱱᱟᱜ ᱠᱟᱹᱢᱤ ᱨᱮᱠᱚ ᱞᱟᱜᱚᱛᱚᱜᱼᱟ᱾ ᱟᱵᱚᱨᱮᱱ ᱛᱮᱛᱨᱮ ᱠᱩᱲᱤ ᱰᱟᱺᱜᱩᱣᱟᱹ ᱱᱟᱵᱟᱞᱤᱠᱟ ᱠᱩᱲᱤ ᱜᱤᱫᱽᱨᱟᱹ, ᱟᱵᱚᱨᱮᱱ ᱞᱩᱝᱛᱤ ᱰᱟᱺᱜᱩᱣᱟᱹ ᱠᱩᱲᱤ ᱜᱤᱫᱽᱨᱟᱹ, ᱞᱚᱝᱛᱟ ᱰᱟᱺᱜᱩᱣᱟᱹ ᱠᱚᱲᱟ ᱜᱤᱫᱽᱨᱟᱹ, ᱟᱵᱚ ᱥᱟᱹᱜᱩᱱ ᱴᱷᱤᱞᱤ ᱜᱚᱜ ᱠᱤᱱ ᱰᱟᱺᱜᱩᱣᱟᱹ ᱜᱤᱫᱽᱨᱟᱹ, ᱟᱵᱚ ᱡᱟᱦᱮᱨ ᱥᱟᱹᱲᱤᱢ ᱰᱟᱺᱜᱩᱣᱟᱹ ᱜᱤᱫᱽᱨᱟᱹ ᱠᱚ ᱫᱟᱵᱟ᱾ ᱟᱵᱚ ᱵᱚᱱ ᱥᱟᱵ ᱥᱚᱡᱷᱮ ᱟᱠᱚᱣᱟ, ᱢᱮᱱᱠᱷᱟᱱ ᱩᱱᱠᱩ ᱠᱚ ᱫᱟᱵᱟ᱾ ᱛᱟᱦᱞᱮ ᱱᱚᱣᱟ ᱵᱚᱸᱜᱟ ᱛᱮᱭᱟᱨᱟᱜ ᱡᱟᱦᱟᱸ ᱡᱟᱦᱮᱨ ᱥᱟᱹᱲᱤᱢ, ᱱᱚᱣᱟ ᱠᱤ ᱢᱤᱫᱴᱟᱝ ᱠᱟᱛᱷᱟ ᱨᱮᱱᱟᱜ ᱠᱟᱛᱷᱟ ᱠᱟᱱᱟ? ᱮᱴᱟᱜ ᱫᱷᱚᱨᱚᱢ ᱫᱤᱠᱩ ᱯᱩᱥᱤ ᱠᱚ ᱨᱚᱲ ᱵᱤᱥᱲᱟᱹᱣᱮᱫ ᱵᱚᱱᱟ ᱡᱮ ᱮᱠᱷᱚᱱᱳ ইন্টারনেট.কম এর যুগে তোদের এই গাছের তলায় একটা খড় দিয়ে ছোট পারা চালা ঘর করছিস, এক চালা ঘর, সেটা তোদের ঠাকুর বাড়ি? এ কি, এটা হবে না, এটা মন্দির বানা। আমাদের মন্দিরে চলে আয়, আমাদের গির্জায় চলে আয়। ᱦᱚᱲ ᱠᱚ, ᱜᱤᱫᱽᱨᱟᱹ ᱠᱚ ᱵᱟᱵᱚᱱ ᱥᱮᱬᱟ ᱟᱠᱚ ᱠᱟᱱᱟ, ᱦᱚᱲ ᱠᱚ ᱱᱚᱣᱟ ᱨᱮᱠᱚ, ᱜᱤᱫᱽᱨᱟᱹ ᱠᱚ ᱵᱤᱵᱷᱨᱟᱱᱛᱚᱜ ᱠᱟᱱᱟ᱾ ᱢᱮᱱᱠᱷᱟᱱ ᱱᱚᱣᱟ ᱫᱚ ᱟᱵᱚᱣᱟᱜ ᱵᱚᱸᱜᱟ ᱚᱲᱟᱜ ᱠᱟᱱᱟ, ᱥᱮᱨᱢᱟ ᱛᱤᱨᱮ ᱢᱤᱫ ᱫᱷᱟᱣ ᱡᱟᱦᱮᱨ ᱥᱟᱹᱲᱤᱢ ᱫᱟᱵ ᱜᱮ ᱦᱩᱭᱩᱜᱼᱟ᱾ ᱱᱚᱰᱮ ᱜᱮ ᱟᱵᱚᱣᱟᱜ ᱯᱨᱚᱠᱤᱛᱤ ᱨᱮᱱ ᱦᱚᱲ ᱠᱟᱱᱟ ᱵᱚᱱ᱾